ᱟᱫᱚ ᱛᱟᱞᱟ ᱛᱟᱞᱟ ᱠᱚᱨᱮ ᱠᱚᱢᱮᱰᱤ ᱨᱮᱱᱟᱜ ᱟᱫᱚᱛ ᱢᱮᱱᱟᱜ ᱛᱟᱵᱚᱱᱟ, ᱦᱮᱸ ᱪᱮ? ᱟᱫᱚ ᱟᱞᱚᱯᱮ ᱟᱹᱲᱤᱥᱚᱜ ᱛᱟᱵᱚᱱᱟ, ᱦᱮᱸ ᱪᱮ? ᱠᱚᱢᱮᱰᱤ ᱫᱷᱟᱨᱟ ᱜᱮ ᱟᱵᱚ ᱫᱚᱵᱚᱱ ᱨᱚᱲ ᱧᱚᱜᱟ ᱛᱟᱞᱟ ᱛᱟᱞᱟ ᱠᱚᱨᱮ, ᱦᱮᱸ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱢᱟᱲᱟᱝ ᱛᱮᱭᱟᱜ ᱵᱷᱤᱰᱤᱭᱳ ᱨᱮᱱᱟᱜ ᱵᱞᱚᱜ ᱵᱚᱱ ᱧᱮᱞ ᱠᱮᱜᱼᱟ ᱱᱚᱰᱮ ᱫᱷᱟᱹᱵᱤᱡ, ᱦᱮᱸ ᱪᱮ? ᱟᱫᱚ ᱱᱤᱛᱚᱜ ᱫᱚ ᱱᱟᱜ ᱱᱚᱣᱟ ᱵᱷᱟᱨᱚᱛᱤ ᱢᱤᱭᱩᱡᱤᱠᱮᱞ ᱮᱱᱰ, ᱦᱳᱭ, ᱵᱷᱟᱨᱚᱛᱤ, ᱱᱚᱣᱟ ᱱᱟᱜ ᱵᱷᱟᱨᱚᱛᱤ ᱤᱞᱮᱠᱴᱨᱚᱱᱤᱠᱥ ᱮᱱᱰ ᱢᱤᱭᱩᱡᱤᱠᱮᱞ ᱫᱚᱠᱟᱱ ᱠᱷᱚᱱᱟᱜ ᱟᱨ ᱢᱤᱫᱴᱟᱝ ᱵᱞᱚᱜ ᱱᱟᱜ ᱮᱦᱚᱵᱚᱜ ᱠᱟᱱ ᱛᱟᱵᱚᱱᱟ, ᱦᱮᱸ ᱪᱮ? ᱢᱟᱲᱟᱝ ᱛᱮᱭᱟᱜ ᱵᱷᱤᱰᱤᱭᱳ ᱨᱮᱯᱮ ᱧᱮᱞ ᱠᱮᱫ, ᱱᱚᱣᱟ ᱫᱚ ᱱᱟᱜ ᱢᱚᱞ ᱠᱟᱱᱟ ᱱᱟᱜ, BMC ᱢᱚᱞ, ᱵᱷᱚᱵᱟᱱᱤ ᱢᱚᱞ, ᱦᱮᱸ ᱪᱮ? ᱟᱨ ᱱᱤᱛᱚᱜ ᱫᱚ ᱱᱟᱜ ᱞᱤᱧ ᱨᱩᱣᱟᱹᱲ ᱠᱟᱱᱟ, ᱟᱹᱞᱤᱧ ᱫᱚ ᱱᱟᱜ ᱟᱵᱚᱣᱟᱜ ᱡᱟᱦᱟᱱᱟᱜ ᱰᱨᱟ ᱱᱟᱜ ᱛᱟᱵᱚᱱ, ᱱᱚᱜᱼᱚ ᱱᱟ ᱠᱚᱞᱤᱧ ᱦᱟᱛᱟᱣ ᱠᱟᱜᱼᱟ ᱱᱟᱜ ᱱᱚᱣᱟ ᱫᱚᱠᱟᱱ ᱨᱮ᱾ ᱢᱟᱲᱟᱝ ᱛᱮᱭᱟᱜ ᱵᱷᱤᱰᱤᱭᱳ ᱨᱮᱯᱮ ᱧᱮᱞ ᱠᱮᱫ ᱛᱟᱵᱚᱣᱟ, ᱥᱴᱤᱠᱥ ᱠᱚ ᱟᱹᱰᱤᱜᱟᱱ ᱢᱮᱱᱟᱜᱼᱟ ᱱᱟᱜ, ᱫᱚᱦᱲᱟ ᱱᱟᱜ ᱤᱧ ᱫᱮᱠᱷᱟᱣ ᱟᱯᱮ ᱛᱟᱵᱚᱱᱟ, ᱦᱮᱸ ᱪᱮ? ᱱᱟᱜ ᱥᱮᱴᱮᱨ ᱞᱮᱱ ᱜᱮᱞᱤᱧ ᱦᱟᱸᱰᱮ ᱱᱟᱜ, ᱡᱟᱦᱟᱸ ᱨᱮ ᱱᱟᱜ ᱞᱮ ᱦᱮᱡ ᱟᱠᱟᱱᱟ᱾ ᱟᱨ ᱱᱚᱜᱼᱚᱭ ᱛᱟᱵᱚᱱ ᱞᱚᱵᱽ ᱜᱮ ᱧᱮᱞ ᱛᱟᱵᱚᱱ ᱯᱮ, ᱞᱚᱵᱽ ᱜᱮ ᱯᱩᱨᱟᱹ BMC ᱢᱚᱞ᱾ ᱱᱚᱰᱮ ᱫᱚ ᱡᱷᱚᱛᱚᱣᱟᱜ ᱜᱮ ᱧᱟᱢᱚᱜᱼᱟ, ᱱᱚᱰᱮ ᱫᱚ A to Z, ᱢᱟᱱᱮ ᱛᱩᱯᱩ, ᱡᱚᱢ, ᱫᱟᱜ ᱥᱮᱱ, ᱜᱟᱹᱰᱤ ᱢᱟᱹᱰᱤ, ᱡᱚᱢ ᱧᱩ ᱡᱟᱦᱟᱸ ᱜᱮ, ᱵᱩᱞᱩᱜ ᱫᱷᱟᱹᱵᱤᱡ ᱟᱨ ᱞᱟᱹᱴᱤᱡᱚᱜ ᱫᱷᱟᱹᱵᱤᱡ ᱨᱟᱱ ᱠᱚ ᱯᱟᱞᱮᱫ ᱱᱚᱰᱮ ᱦᱚᱸ ᱧᱟᱢᱚᱜ ᱜᱮᱭᱟ, ᱦᱮᱸ ᱪᱮ? ᱟᱫᱚ ᱴᱷᱤᱠ ᱜᱮᱭᱟ ᱛᱟᱵᱚᱱ, ᱟᱹᱞᱤᱧ ᱱᱟᱦᱟᱜ ᱞᱤᱧ ᱥᱮᱴᱮᱨ ᱞᱮᱱ ᱜᱮ, ᱛᱟᱨᱯᱚᱨᱮ ᱱᱟᱦᱟᱜ ᱟᱨᱦᱚᱸ ᱵᱚᱱ ᱨᱚᱯᱚᱲᱟ᱾ ᱟᱫᱚ ᱱᱟᱦᱟᱜ ᱱᱤᱛᱚᱜ ᱫᱚ ᱱᱟᱦᱟᱜ ᱱᱚᱛᱮ ᱞᱤᱧ ᱪᱟᱞᱟᱜ ᱠᱟᱱᱟ, ᱮᱱᱟᱝ ᱫᱚ ᱦᱟᱱᱛᱮ ᱠᱷᱚᱱᱟᱜ ᱞᱤᱧ ᱦᱮᱡ ᱞᱮᱱᱟ, ᱱᱚᱛᱮ ᱠᱷᱚᱱᱟᱜ, ᱦᱮᱸ ᱪᱮ? ᱟᱨ ᱱᱤᱛᱚᱜ ᱫᱚ ᱱᱟᱦᱟᱜ ᱱᱚᱛᱮ ᱞᱤᱧ ᱪᱟᱞᱟᱜ ᱠᱟᱱᱟ ᱱᱟᱦᱟᱜ᱾ ᱱᱚᱰᱮ ᱵᱟᱦᱟ ᱫᱟᱨᱮ ᱢᱤᱫᱴᱟᱝ ᱟᱹᱰᱤ ᱪᱮᱦᱨᱟ ᱧᱮᱞᱚᱜ ᱠᱟᱱᱟ, ᱦᱳᱭ, ᱪᱮᱫ ᱵᱟᱦᱟ ᱪᱚ᱾ ᱚᱠᱟ ᱥᱮᱫ ᱞᱟᱝ ᱪᱟᱞᱟᱜ ᱠᱟᱱᱟ ᱱᱚᱣᱟ ᱫᱚ? ᱵᱟᱬᱤ ᱵᱤᱦᱟᱨ ᱞᱟᱝ ᱪᱟᱞᱟᱜᱼᱟ᱾ ᱵᱟᱬᱤ ᱵᱤᱦᱟᱨ? ᱨᱟᱡᱟ ᱯᱮᱞᱮᱥ ᱠᱟᱱᱟ ᱚᱱᱟ ᱫᱚ, ᱠᱤᱝ ᱯᱮᱞᱮᱥ᱾ ᱦᱚᱸ, ᱦᱚᱸ᱾ ᱱᱚᱜᱼᱚᱭ ᱛᱟᱵᱚᱱ ᱵᱤᱨᱟᱴ ᱢᱟᱨᱟᱝ ᱚᱲᱟᱜ ᱫᱚ ᱵᱷᱟᱹᱭ, ᱟᱨᱦᱚᱸ ᱢᱤᱫᱴᱟᱝ᱾ ᱦᱚᱞ᱾ ᱪᱮᱫ ᱚᱲᱟᱜ ᱠᱟᱱᱟ ᱱᱚᱣᱟ ᱫᱚ? ᱥᱳᱨᱩᱢ, ᱦᱳᱴᱮᱞ ᱥᱳᱨᱩᱢ BMW᱾ ᱦᱮᱸ, ᱦᱮᱸ᱾ ᱱᱚᱜᱼᱚᱭ ᱛᱟᱵᱚᱱ ᱦᱳᱴᱮᱞ ᱥᱳᱨᱩᱢ BMW, ᱦᱮᱸ ᱪᱮ? ᱟᱹᱰᱤ ᱞᱚᱵᱽ ᱜᱮᱢ ᱵᱩᱡᱷᱟᱹᱣᱟ ᱱᱚᱣᱟ ᱠᱚᱨᱮ᱾ ᱚᱱᱟᱛᱮ ᱪᱮᱫ ᱠᱚᱪᱚ ᱡᱚᱢ ᱥᱟᱱᱟᱢᱟ ᱱᱚᱰᱮᱢ ᱵᱚᱞᱚ ᱞᱮᱱᱠᱷᱟᱱ᱾ ᱟᱨ ᱡᱩᱫᱤ ᱯᱩᱭᱥᱟᱹ ᱵᱟᱝ ᱛᱟᱦᱮᱱ ᱛᱟᱢ ᱠᱷᱟᱱ 12ᱢ ᱵᱟᱡᱟᱜᱼᱟ᱾ ᱦᱮᱸ, ᱚᱱᱟᱛᱮ ᱱᱚᱣᱟ ᱫᱩᱱᱤᱭᱟᱹ ᱨᱮ ᱦᱟᱺᱰᱤ ᱯᱟᱹᱣᱨᱟᱹ ᱧᱩ ᱫᱚ ᱵᱟᱹᱜᱤ ᱯᱮ, ᱯᱩᱭᱥᱟᱹ ᱠᱟᱢᱟᱣ ᱩᱭᱦᱟᱹᱨ ᱯᱮ, ᱱᱚᱣᱟ ᱠᱚᱨᱮ ᱯᱮ ᱡᱚᱢ ᱫᱟᱲᱮᱭᱟᱜ ᱠᱷᱟᱱ ᱵᱟᱪᱮ᱾ ᱯᱮ ᱥᱟᱱᱛᱟᱲ ᱢᱟ ᱭᱟ, 20 ᱴᱟᱠᱟ ᱨᱮᱱᱟᱜ ᱦᱟᱺᱰᱤ ᱯᱮ ᱧᱩ ᱞᱮᱠᱷᱟᱱ ᱜᱮ ᱟᱹᱰᱤ ᱨᱟᱹᱥᱠᱟᱹ ᱯᱮ ᱵᱩᱡᱷᱟᱹᱣ ᱫᱚ᱾ ᱱᱚᱜᱼᱚ ᱱᱟ ᱠᱚᱨᱮ ᱛᱟᱦᱮᱱᱟᱯᱮ, ᱮᱱᱡᱚᱭᱟᱯᱮ ᱛᱚᱵᱮ ᱛᱚ ᱵᱷᱟᱹᱭ᱾ ᱚᱱᱟ ᱠᱚᱨᱮ, ᱦᱮᱸ, ᱱᱚᱜᱼᱚ ᱱᱟ ᱧᱮᱞ ᱯᱮᱥᱮ᱾ ᱱᱚᱰᱮ ᱚᱠᱚᱭ ᱛᱟᱦᱮᱱᱟᱭ ᱢᱟᱥᱮ? ᱱᱚᱰᱮ ᱫᱚ ᱡᱟᱦᱟᱸᱭᱟᱜ ᱯᱩᱭᱥᱟᱹ ᱢᱮᱱᱟᱜᱼᱟ ᱩᱱᱤ ᱛᱟᱦᱮᱱᱟᱭ᱾ ᱟᱨ ᱡᱩᱫᱤ ᱦᱟᱺᱰᱤ ᱯᱟᱹᱣᱨᱟᱹ ᱨᱮᱜᱮᱢ ᱡᱚᱵᱮ ᱠᱚᱜᱼᱟ, ᱛᱟᱦᱚᱞᱮ ᱚᱠᱟᱨᱮ? ᱟᱫᱚ ᱟᱢ ᱫᱚ ᱫᱟᱨᱮ ᱵᱩᱴᱟᱹ ᱨᱮ, ᱟᱹᱰᱤ ᱢᱟᱨᱮ ᱚᱲᱟᱜ ᱠᱟᱱᱟ ᱵᱷᱟᱹᱭ᱾ ᱟᱫᱚ MMTC ᱥᱮ? DC ᱫᱟᱨᱮ᱾ ᱦᱚᱲ ᱫᱚ ᱢᱮᱱᱟᱜ ᱠᱚᱣᱟ ᱪᱮ ᱵᱟᱝ ᱦᱮᱸ ᱪᱚ? ᱢᱮᱱᱟᱜ ᱠᱚᱣᱟ᱾ ᱱᱚᱣᱟ ᱫᱚ ᱦᱩᱭᱩᱜ ᱠᱟᱱᱟ ᱥᱟᱭᱮᱱᱥ ᱮᱠᱟᱰᱮᱢᱤ, ᱳᱰᱤᱥᱟ ᱵᱤᱜᱽᱜᱟᱱ ᱮᱠᱟᱰᱮᱢᱤ, ᱦᱮᱸ ᱪᱮ? ᱦᱳᱭ, ᱚᱱᱟ ᱫᱚ ᱤᱭᱩᱱᱤᱭᱚᱱ ᱵᱮᱝᱠ, ᱤᱭᱩᱱᱤᱭᱚᱱ ᱵᱮᱝᱠ᱾ ᱚᱧᱪᱚᱞ ᱠᱟᱨᱡᱟᱞᱚᱭ ᱵᱷᱩᱵᱽᱱᱮᱥᱚᱨ᱾ ᱦᱚᱸ, ᱯᱩᱨᱟᱹ ᱵᱮᱱᱟᱣ ᱦᱩᱣᱟ ᱛᱟᱦᱮᱱ ᱯᱮ᱾ ᱟᱹᱰᱤ ᱠᱤᱪᱷᱩ ᱱᱟᱜ ᱤᱧ ᱫᱮᱠᱷᱟᱣ ᱟᱯᱮ ᱞᱟᱹᱜᱤᱫ ᱱᱟ ᱵᱮᱥ ᱵᱮᱥᱟᱜ, ᱦᱮᱸ ᱪᱮ? ᱛᱟᱲᱟᱢ ᱟᱠᱟᱫ ᱟᱹᱧ ᱚᱱᱟᱛᱮ ᱱᱟᱜ ᱜᱟᱹᱰᱤ ᱨᱮ ᱵᱟᱹᱧ ᱫᱮᱡᱚᱜ ᱠᱟᱱᱟ᱾ ᱜᱟᱹᱰᱤ ᱨᱮᱢ ᱫᱮᱡ ᱞᱮᱱᱠᱷᱟᱱ ᱵᱷᱩᱡ ᱠᱚᱨᱮᱢ ᱯᱟᱨᱚᱢᱚᱜᱼᱟ, ᱪᱮᱫ ᱦᱚᱸ ᱵᱟᱢ ᱫᱮᱠᱷᱟᱣ ᱫᱟᱲᱮᱭᱟᱜᱼᱟ᱾ ᱛᱚ ᱱᱟᱜ ᱯᱩᱞᱤᱥ ᱟᱣᱩᱴᱯᱳᱥᱴ ᱱᱚᱣᱟ ᱯᱟᱨᱚᱢ ᱠᱮᱜᱼᱟ᱾ ᱧᱮᱞ ᱠᱚ ᱛᱟᱵᱚᱱ ᱯᱮ ᱠᱚᱲᱟ ᱠᱚ, ᱪᱮᱫ ᱞᱮᱠᱟ ᱠᱚ ᱪᱷᱩᱴᱟᱹᱣ ᱠᱟᱱᱟ ᱟᱹᱰᱤ ᱛᱤᱱᱟᱹᱜ ᱪᱮᱛᱟᱱ ᱨᱮ᱾ ᱞᱚᱵ ᱜᱮ ᱴᱟᱣᱟᱨ ᱠᱚ ᱵᱮᱱᱟᱣᱮᱫᱼᱟ ᱚᱸᱰᱮ᱾ ᱱᱚᱸᱰᱮ ᱫᱚ ᱱᱟᱦᱟᱜ ᱞᱤᱧ ᱥᱮᱴᱮᱨ ᱠᱟᱱᱟ ᱪᱟᱸᱫᱤ ᱵᱷᱟᱱᱰᱟᱨ᱾ ᱪᱟᱸᱫᱤ ᱛᱟᱦᱮᱱᱟ ᱱᱚᱸᱰᱮ ᱫᱚ, ᱵᱷᱟᱱᱰᱟᱨ ᱠᱟᱜᱼᱟ ᱠᱚ, ᱦᱮᱸ ᱪᱮ? ᱟᱨ ᱱᱟᱛᱮ ᱨᱮ ᱛᱟᱵᱚᱱ ᱯᱩᱨᱟᱹ ᱥᱮᱬᱟ ᱥᱮᱬᱟ ᱚᱲᱟᱜ, ᱜᱚᱴᱟ ᱜᱮ ᱞᱚᱵ ᱜᱮ ᱧᱮᱞᱚᱜ ᱠᱟᱱᱟ ᱵᱷᱟᱹᱭ, ᱜᱚᱴᱟ ᱜᱮ ᱵᱚᱞᱚᱱ ᱥᱟᱱᱟ ᱠᱟᱱᱟ᱾ ᱟᱫᱚ ᱵᱚᱞᱚ ᱦᱚᱪᱚ ᱢᱟ ᱛᱚᱵᱮ ᱛᱚ ᱵᱷᱟᱹᱭ᱾ ᱟᱨ ᱢᱤᱫᱴᱟᱝ ᱟᱨᱦᱚᱸ ᱢᱟᱨᱟᱝ ᱞᱟᱯ ᱞᱟᱯᱟ ᱚᱲᱟᱜ ᱫᱮᱭᱟ᱾ ᱡᱟᱛᱮ ᱢᱟᱥᱮ ᱱᱚᱜᱼᱚ ᱱᱟ ᱚᱲᱟᱜ ᱠᱚ ᱡᱩᱫᱤ ᱩᱞᱴᱟᱹᱣ ᱟᱢᱟ, ᱡᱩᱫᱤᱢ ᱛᱟᱦᱮᱱᱟ, ᱤᱱᱠᱟᱹᱢ ᱵᱩᱡᱷᱟᱹᱣᱟ ᱴᱟᱣᱩᱱ ᱠᱚᱨᱮ ᱛᱟᱦᱮᱱ ᱫᱚ᱾ ᱢᱟᱥᱮ ᱱᱩᱱᱟᱹᱜ ᱩᱥᱩᱞ ᱚᱲᱟᱜ ᱫᱮᱭᱟ, ᱦᱮᱸ? ᱟᱹᱭᱩ ᱜᱮ᱾ ᱡᱟᱦᱟᱸ ᱞᱮᱠᱟ ᱡᱩᱫᱤ ᱩᱞᱴᱟᱹᱣ ᱟᱢᱟ, ᱟᱨ ᱡᱟᱦᱟᱸ ᱞᱮᱠᱟ ᱡᱩᱫᱤ ᱚᱛ ᱠᱚ ᱞᱟᱲᱟᱣ ᱞᱮᱱᱠᱷᱟᱱ, ᱵᱷᱩᱢᱤᱠᱚᱢᱯᱚ ᱦᱩᱭ ᱞᱮᱱᱠᱷᱟᱱ, ᱵᱟᱢ ᱜᱩᱡᱩᱜᱼᱟ? OPTCL, ᱱᱚᱣᱟ ᱫᱚ OPTCL᱾ ᱟᱫ ᱪᱟᱵᱟᱜ ᱟᱢ ᱱᱤᱡᱮ ᱫᱚ᱾ ᱮᱠᱞᱟ ᱡᱩᱫᱤ ᱱᱚᱣᱟ ᱚᱲᱟᱜ ᱨᱮ ᱛᱟᱦᱮᱱᱮ ᱢᱮᱛᱟᱢᱟ, ᱛᱟᱦᱮᱱᱟᱢ? ᱫᱟᱹᱲ ᱚᱲᱮᱡᱟᱢ ᱵᱟᱵᱟ, ᱵᱷᱩᱛ ᱠᱚᱠᱚ ᱞᱟᱜᱟ ᱱᱩᱱᱟᱹᱜ ᱢᱟᱨᱟᱝ ᱚᱲᱟᱜ ᱨᱮᱫᱚ᱾ ᱟᱫᱚ ᱱᱚᱰᱮ ᱠᱷᱚᱱᱟᱜ ᱞᱤᱧ ᱩᱰᱩᱠᱮᱱᱟ ᱱᱚᱝᱠᱟᱛᱮ, ᱱᱚᱝᱠᱟᱛᱮ ᱱᱚᱰᱮ, ᱦᱮᱸ, ᱱᱚᱰᱮ ᱠᱷᱚᱱᱟᱜ ᱟᱫᱚ ᱱᱟᱛᱮ ᱞᱤᱧ ᱪᱟᱞᱟᱜᱼᱟ, ᱱᱟᱛᱮ᱾ ᱛᱟᱞᱟ ᱵᱚᱥᱮ ᱯᱟᱨᱚᱢᱮᱱᱟ᱾ ᱤᱥᱤ, ᱟᱨ ᱠᱟᱹᱴᱤᱡ ᱠᱷᱟᱱ ᱜᱮᱞᱟᱝ ᱫᱮᱡᱟᱜ ᱠᱮᱭᱟ ᱦᱩᱱᱟᱹᱝ᱾ ᱱᱟᱥᱮᱱᱟᱜ ᱞᱟᱝ ᱛᱟᱭᱚᱢ ᱜᱚᱫ ᱮᱱᱟ ᱮᱠᱫᱚᱢ᱾ ᱟᱫᱚ ᱛᱟᱵᱚᱱ ᱵᱟᱨ ᱛᱟᱞᱟ ᱵᱚᱥ ᱨᱮᱫᱚ ᱱᱚᱝᱠᱟ ᱦᱚᱸ ᱵᱷᱟᱹᱵᱤᱜᱼᱟ, ᱢᱟᱱᱮ ᱵᱟᱨ ᱮᱨᱟ ᱜᱚᱸᱥᱟᱭ ᱞᱮᱠᱟ ᱫᱚ᱾ ᱪᱮᱛᱟᱱ ᱛᱟᱞᱟ ᱨᱮᱢ ᱫᱮᱡ ᱠᱚᱜᱼᱟ, ᱵᱟᱝᱠᱷᱟᱱ ᱞᱟᱛᱟᱨ ᱛᱟᱞᱟ ᱨᱮ ᱤᱧ ᱫᱚ ᱵᱟᱭ ᱫᱮᱡ ᱟᱹᱫᱤᱧ᱾ ᱵᱟᱝᱟ, ᱚᱱᱟ ᱫᱚᱧ ᱢᱚᱡᱟ ᱠᱮᱫ ᱛᱟᱦᱮᱸ, ᱦᱮᱸ ᱪᱮ? ᱟᱫᱚ ᱫᱮᱡ ᱫᱚ ᱫᱮᱡ ᱵᱤᱰᱟᱹᱣ ᱦᱩᱭ ᱠᱚᱜ ᱜᱮᱭᱟ, ᱟᱫᱚ ᱵᱟᱹᱞᱤᱧ ᱥᱮᱴᱮᱨ ᱫᱟᱲᱮᱭᱟᱫᱟ᱾ ᱟᱫᱚ ᱛᱟᱲᱟᱢ ᱟᱠᱟᱫ ᱞᱤᱧ, ᱛᱟᱲᱟᱢ ᱟᱠᱟᱫ ᱞᱤᱧ, ᱛᱟᱲᱟᱢ ᱟᱠᱟᱫ ᱞᱤᱧ᱾ ᱦᱟᱱᱮ ᱦᱟᱸᱰᱮ ᱱᱟᱦᱟᱜ ᱪᱮᱫ ᱠᱚ ᱱᱟᱦᱟᱜ ᱚᱞ ᱠᱚ ᱥᱮᱴᱮᱨᱚᱜ ᱠᱟᱱᱟ, ᱦᱮᱸ ᱪᱮ? ᱢᱤᱫᱴᱮᱡ ᱪᱟᱞᱟᱣᱱᱟ ᱵᱟᱨ ᱛᱟᱞᱟ ᱵᱚᱥ, ᱪᱤᱠᱟᱹᱛᱮ ᱮᱢᱚᱱ ᱡᱟᱭᱜᱟ ᱨᱮ ᱢᱮᱱᱟᱜ ᱞᱤᱧᱟ, ᱱᱚᱰᱮ ᱫᱚ ᱵᱟᱭ ᱛᱤᱸᱜᱩᱭᱟ᱾ ᱟᱫᱚ ᱱᱚᱰᱮ ᱱᱟᱦᱟᱜ ᱞᱤᱧ ᱥᱮᱴᱮᱨ ᱮᱱᱟ᱾ ᱱᱚᱣᱟ ᱫᱚ ᱪᱮᱫ ᱠᱚᱪᱚ ᱠᱚ ᱚᱞ ᱟᱠᱟᱫᱼᱟ, ᱵᱤᱥᱟᱠᱷᱟᱯᱚᱴᱱᱚᱢ, ᱵᱟᱭᱨᱟᱢᱯᱩᱨ, ᱟᱪᱟᱨᱡᱚ ᱵᱤᱦᱟᱨ ᱛᱟᱵᱚᱱ᱾ ᱟᱫᱚ ᱱᱤᱛᱚᱜ ᱫᱚ ᱱᱟᱜ ᱚᱠᱟ ᱥᱮᱫ ᱞᱟᱝ ᱪᱟᱞᱟᱜᱼᱟ ᱱᱤᱛᱚᱜ? ᱱᱚᱛᱮ ᱞᱟᱝ ᱪᱟᱞᱟᱜᱼᱟ? ᱱᱚᱛᱮ ᱞᱤᱧ ᱪᱟᱞᱟᱜᱼᱟ, ᱞᱮᱸᱜᱟ ᱫᱷᱟᱨᱮ᱾ ᱢᱮᱱ ᱫᱚ ᱦᱟᱱᱟ ᱠᱟᱱᱟ᱾ ᱢᱮᱱ ᱛᱚᱨᱟ ᱦᱟᱱᱮ ᱢᱮᱱ ᱨᱳᱰ, ᱯᱷᱳᱨ ᱞᱟᱭᱤᱱ, ᱯᱩᱨᱟᱹ ᱨᱩᱛᱩᱡ ᱜᱮ ᱪᱟᱞᱟᱜ ᱠᱟᱱᱟ ᱜᱟᱹᱰᱤ ᱠᱚ᱾ ᱟᱫᱚ ᱯᱮᱴᱨᱳᱞ ᱯᱟᱢᱯ ᱢᱮᱱᱟᱜᱼᱟ ᱞᱮᱸᱜᱟ ᱫᱷᱟᱨᱮ ᱫᱚ᱾ ᱱᱚᱰᱮ ᱟᱹᱞᱤᱧ ᱯᱮᱴᱨᱳᱞ ᱯᱟᱢᱯ ᱯᱟᱨᱚᱢ ᱠᱟᱛᱮ ᱱᱟᱜ ᱞᱤᱧ ᱟᱹᱪᱩᱨᱚᱜᱼᱟ ᱯᱟᱞᱮ᱾ ᱯᱩᱨᱟᱹ ᱟᱹᱰᱤ ᱪᱮᱦᱨᱟ ᱠᱚ ᱵᱮᱱᱟᱣ ᱟᱠᱟᱫᱼᱟ ᱵᱷᱟᱹᱭ᱾ ᱱᱚᱰᱮ ᱦᱟᱹᱨᱭᱟᱹᱲ ᱜᱮ ᱧᱮᱞᱚᱜ ᱠᱟᱱᱟ, ᱧᱮᱞ ᱛᱟᱵᱚᱱ ᱯᱮ ᱦᱟᱱᱛᱮ᱾ ᱟᱪᱪᱷᱟ, ᱟᱵᱚ ᱚᱲᱟᱜ ᱫᱚ ᱱᱚᱛᱮ ᱥᱮ ᱱᱟᱛᱮ? ᱦᱮᱸ? ᱚ, ᱱᱟᱛᱮ ᱵᱟ? ᱱᱟᱛᱮ, ᱟᱵᱚ ᱚᱲᱟᱜ ᱫᱚ ᱱᱟᱜ ᱱᱟᱛᱮ᱾ ᱱᱚᱜᱼᱚ ᱱᱚᱛᱮ᱾ ᱱᱚᱣᱟ ᱫᱚ ᱵᱟᱬᱤᱵᱮᱥ ᱠᱟᱱᱟ᱾ ᱦᱳᱭ, ᱱᱚᱣᱟ ᱫᱚ ᱱᱟᱛᱮ ᱫᱚ ᱚᱠᱟ ᱥᱮᱱ ᱪᱟᱞᱟᱣ ᱮᱱᱟ? ᱯᱩᱨᱤ? ᱦᱮᱸ? ᱚ, ᱱᱚᱛᱮ ᱜᱮ ᱱᱟᱜ ᱛᱟᱦᱞᱮ ᱢᱟ ᱚᱲᱟᱜ ᱛᱟᱵᱚᱱ᱾ ᱦᱳᱭ, ᱚᱲᱟᱜ ᱛᱟᱵᱚᱱ ᱫᱚ ᱱᱚᱛᱮ ᱜᱮ ᱱᱟᱜ᱾ ᱱᱚᱛᱮ ᱱᱟᱜ ᱱᱤᱛᱚᱜ ᱱᱟᱜ ᱟᱞᱮ ᱱᱚᱛᱮ ᱨᱮᱞᱮ ᱡᱟᱛᱨᱟᱭᱟ ᱱᱟᱜ, ᱱᱚᱛᱮ ᱨᱮᱞᱮ ᱪᱟᱞᱟᱜ ᱠᱟᱱᱟ ᱱᱟᱜ, ᱱᱚᱛᱮ ᱞᱤᱧ ᱪᱟᱞᱟᱜ ᱠᱟᱱᱟ, ᱦᱮᱸ ᱪᱮ? ᱡᱚᱭᱫᱮᱵ ᱵᱤᱦᱟᱨ᱾ ᱦᱳᱭ, ᱡᱚᱭᱫᱮᱵ ᱵᱤᱦᱟᱨ᱾ ᱱᱚᱜᱼᱚᱭ ᱛᱟᱵᱚᱱ ᱧᱮᱞ ᱯᱮ, ᱠᱟᱭᱨᱟ ᱫᱟᱨᱮ ᱠᱚᱠᱚ ᱨᱚᱦᱚᱭ ᱟᱠᱟᱫ ᱟᱹᱰᱤ ᱞᱚᱵ ᱜᱮ᱾ ᱪᱮᱫ ᱠᱟᱭᱨᱟ ᱠᱟᱱᱟ ᱱᱚᱣᱟ ᱫᱚ? ᱡᱚᱜᱼᱟ ᱥᱮ ᱵᱟᱝᱟ? ᱠᱟᱭᱨᱟ ᱫᱚ ᱵᱟᱝ ᱠᱟᱱᱟ ᱥᱮ? ᱚᱱᱟ ᱫᱚ ᱰᱤᱡᱟᱭᱤᱱ ᱜᱮ ᱵᱷᱟᱹᱭ᱾ ᱚᱱᱟ ᱫᱚ ᱥᱳ ᱞᱟᱹᱜᱤᱫ ᱫᱟᱨᱮ ᱠᱟᱱᱟ ᱪᱮ ᱠᱟᱭᱨᱟ ᱫᱟᱨᱮ, ᱤᱧ ᱫᱩᱧ ᱵᱷᱟᱹᱵᱤᱭᱮᱫᱼᱟ᱾ ᱤᱧ ᱵᱟᱭ ᱡᱚᱜ ᱠᱟᱱ ᱫᱚ, ᱢᱤᱫᱴᱤᱡ ᱜᱮ ᱵᱟᱭ ᱡᱚᱜ ᱠᱟᱱ ᱫᱚ, ᱦᱮᱸ ᱪᱮ? ᱱᱤᱭᱟᱹ ᱫᱚ ᱵᱟᱬᱤ ᱵᱤᱦᱟᱨ ᱞᱤᱧ ᱥᱮᱴᱮᱨ ᱮᱱᱟ, ᱵᱟᱬᱤ ᱵᱤᱦᱟᱨ᱾ ᱱᱚᱰᱮ ᱪᱮᱫ ᱢᱚᱱᱫᱤᱨ ᱪᱚ ᱱᱟᱦᱟᱜ ᱢᱮᱱᱟᱜᱼᱟ, ᱦᱮᱸ ᱪᱮ? ᱵᱷᱤᱛᱤᱨ ᱫᱚ ᱱᱟᱦᱟᱜ ᱟᱯᱮ ᱱᱟᱦᱟᱜ ᱪᱮᱫ ᱢᱚᱱᱫᱤᱨ ᱠᱟᱱᱟ ᱱᱟᱦᱟᱜ ᱤᱧ ᱞᱟᱹᱭ ᱟᱯᱮ ᱛᱟᱵᱚᱣᱟ, ᱦᱮᱸ ᱪᱮ? ᱟᱫᱚ ᱵᱷᱤᱛᱤᱨ ᱨᱮᱫᱚ ᱱᱟᱦᱟᱜ ᱵᱚᱸᱜᱟ ᱢᱮᱱᱟᱜ ᱠᱚᱣᱟ, ᱦᱮᱸ ᱪᱮ? ᱱᱚᱣᱟ ᱫᱚ ᱥᱨᱤ ᱥᱨᱤ ᱥᱚᱱᱤ ᱢᱚᱱᱫᱤᱨ ᱠᱟᱱᱟ ᱯᱟᱞᱮ᱾ ᱟᱫᱚ ᱵᱟᱦᱨᱮ ᱨᱮᱫᱚ ᱱᱟᱦᱟᱜ ᱠᱚᱠᱚᱭ ᱠᱚ ᱢᱮᱱᱟᱜ ᱠᱚᱣᱟ᱾ ᱵᱟᱦᱨᱮ ᱫᱚ ᱠᱚ, ᱩᱱᱠᱩ ᱫᱚ ᱪᱷᱟᱛᱟ ᱠᱚ ᱤᱭᱟᱹ ᱠᱟᱛᱮ ᱠᱚ ᱠᱚᱠᱚᱭ ᱠᱟᱱᱟ᱾ ᱟᱨ ᱵᱷᱤᱛᱤᱨ ᱨᱮ ᱯᱩᱨᱟᱹ ᱱᱚᱰᱮ ᱟᱹᱰᱤ ᱜᱟᱱ ᱠᱚ ᱫᱷᱚᱨᱟᱣ ᱟᱠᱟᱫ᱾ ᱚᱸᱰᱮ ᱧᱮᱞ ᱯᱮ ᱛᱟᱵᱚᱱ, ᱱᱤᱛᱚᱜ ᱵᱚᱸᱜᱟ ᱠᱟᱛᱮ ᱱᱟᱦᱟᱜ ᱚᱸᱰᱮ ᱠᱚ ᱫᱷᱚᱨᱟᱣᱮᱫᱼᱟ, ᱦᱮᱸ ᱪᱮ? ᱦᱳᱭ᱾ ᱟᱫᱚ ᱡᱟᱦᱟᱸᱭ ᱠᱚ ᱯᱟᱯ ᱠᱟᱜᱼᱟ, ᱩᱱᱠᱩ ᱠᱚ ᱚᱱᱛᱮ ᱠᱚ ᱠᱷᱚᱸᱰᱚᱱᱮᱫ ᱛᱟᱠᱚᱣᱟ᱾ ᱟᱫᱚ ᱡᱟᱦᱟᱸᱭ ᱠᱚ ᱯᱟᱯ ᱠᱟᱜᱼᱟ, ᱩᱱᱠᱩ ᱱᱟᱦᱟᱜ ᱵᱚᱸᱜᱟᱜ ᱠᱚ ᱪᱟᱞᱟᱜᱼᱟ, ᱦᱮᱸ ᱪᱮ? ᱟᱫᱚ ᱟᱵᱚ ᱢᱟ ᱱᱟᱦᱟᱜ ᱚᱱᱠᱟ ᱢᱟ ᱵᱟᱵᱚᱱ ᱩᱭᱦᱟᱹᱨ ᱛᱤᱭᱳᱜᱮᱜᱼᱟ ᱯᱟᱯ ᱞᱮᱠᱟ ᱢᱟ, ᱦᱮᱸ ᱪᱮ? ᱟᱫᱚ ᱛᱟᱵᱚᱱ ᱛᱟᱲᱟᱢ ᱟᱠᱟᱫ ᱜᱮᱭᱟᱞᱤᱧ, ᱛᱟᱲᱟᱢ ᱟᱠᱟᱫ ᱜᱮᱭᱟᱞᱤᱧ, ᱤᱧ ᱫᱚᱧ ᱛᱟᱭᱚᱢ ᱜᱚᱫᱚᱜ ᱠᱟᱱᱟ, ᱟᱯᱮᱧ ᱫᱮᱠᱷᱟᱣ ᱵᱟᱲᱟ ᱟᱯᱮ ᱠᱟᱱᱟ ᱥᱮ᱾ ᱛᱟᱯᱚᱨᱮ ᱱᱚᱣᱟ ᱯᱟᱹᱪᱷᱞᱟᱹ ᱨᱮ ᱛᱟᱵᱚᱱ ᱵᱟᱬᱤᱡᱽᱡᱚ ᱠᱚᱨᱚ ᱵᱤᱵᱷᱟᱜᱽ ᱵᱷᱚᱵᱚᱱ, ᱵᱟᱬᱤᱡᱽᱡᱚ ᱠᱚᱨᱚ ᱵᱷᱚᱵᱚᱱ ᱞᱤᱧ ᱵᱟᱹᱜᱤ ᱦᱚᱴᱚ ᱟᱠᱟᱫᱼᱟ᱾ ᱱᱚᱛᱮ ᱨᱮ ᱛᱟᱦᱮᱸᱭᱮᱱ ᱛᱟᱵᱚ ᱯᱩᱥᱛᱚᱠ ᱵᱷᱚᱵᱚᱱ, ᱵᱷᱩᱵᱽᱱᱮᱥᱚᱨ᱾ ᱠᱷᱟᱹᱞᱤ ᱱᱚᱛᱮ ᱨᱮᱫᱚ ᱵᱷᱚᱵᱚᱱ ᱜᱮᱞᱤᱧ ᱧᱟᱢᱮᱜᱼᱟ᱾ ᱟᱫᱚ ᱵᱷᱟᱹᱵᱤ ᱟᱠᱟᱫ ᱞᱤᱧ ᱱᱟᱦᱟᱜ, ᱢᱟᱱᱮ ᱫᱟᱬᱟ ᱫᱟᱬᱟ ᱛᱮ 14 ᱵᱷᱚᱵᱚᱱ ᱞᱤᱧ ᱧᱮᱞ ᱧᱟᱢ ᱩᱛᱟᱹᱨ ᱢᱟ᱾ ᱟᱫᱚ ᱫᱮᱠᱷᱤ ᱞᱤᱧ ᱧᱮᱞ ᱧᱟᱢᱮᱫᱼᱟ ᱥᱮ ᱵᱟᱝᱟ 14 ᱵᱷᱩᱵᱚᱱ ᱫᱚ ᱱᱟᱦᱟᱜ, ᱦᱮᱸ ᱪᱮ᱾ ᱟᱫᱚ ᱛᱟᱞᱟ ᱛᱟᱞᱟ ᱠᱚᱨᱮ ᱠᱚᱢᱮᱰᱤ ᱨᱮᱱᱟᱜ ᱟᱫᱚᱛ ᱢᱮᱱᱟᱜ ᱛᱟᱵᱚᱣᱟ, ᱦᱮᱸ ᱪᱮ᱾ ᱟᱫᱚ ᱟᱞᱚᱯᱮ ᱟᱹᱲᱤᱥᱚᱜ ᱛᱟᱵᱚᱣᱟ, ᱦᱮᱸ ᱪᱮ᱾ ᱠᱚᱢᱮᱰᱤ ᱫᱷᱟᱨᱟ ᱜᱮ ᱟᱵᱚ ᱫᱚᱵᱚᱱ ᱨᱚᱲ ᱧᱚᱜᱟ ᱛᱟᱞᱟ ᱛᱟᱞᱟ ᱠᱚᱨᱮ, ᱦᱮᱸ ᱪᱮ᱾ ᱚᱛᱤᱨᱤᱠᱛᱚ ᱢᱩᱠᱷᱭᱚᱢᱚᱱᱛᱨᱤᱝᱠᱚ ᱠᱟᱨᱡᱟᱞᱚᱭ, ᱛᱟᱨᱯᱚᱨᱮ ᱯᱨᱚᱠᱚᱞᱯᱚ ᱱᱤᱨᱫᱮᱥᱚᱠ ᱛᱚᱛᱷᱟ ᱢᱩᱠᱷᱭᱚᱢᱚᱱᱛᱨᱤ ᱯᱨᱚᱠᱚᱞᱯᱚ ᱯᱚᱨᱤᱪᱟᱞᱚᱱᱟ, ᱟᱹᱰᱤ ᱠᱤᱪᱷᱩ ᱢᱮᱱᱟᱜᱼᱟ᱾ ᱯᱟᱲᱦᱟᱣ ᱪᱟᱵᱟ ᱜᱚᱫ ᱠᱮᱫ ᱟᱹᱧ ᱦᱟᱸᱜ ᱩᱲᱤᱭᱟᱹ ᱠᱚ, ᱡᱷᱟᱲᱠᱷᱚᱸᱰ ᱠᱚᱲᱟ ᱦᱩᱭ ᱠᱟᱛᱮ ᱱᱟᱦᱟᱜ᱾ ᱱᱚᱰᱮ ᱥᱮᱴᱮᱨ ᱠᱮᱜᱼᱟ ᱟᱧᱪᱚᱞᱤᱠ ᱯᱚᱨᱤᱵᱚᱦᱚᱱ ᱠᱟᱨᱡᱟᱞᱚᱭ ᱵᱷᱩᱵᱽᱱᱮᱥᱚᱨ᱾ ᱱᱚᱜᱼᱚᱭ ᱛᱟᱨᱟ ᱱᱚᱣᱟ ᱫᱚ ᱱᱟᱦᱟᱜ, ᱚᱱᱟ ᱜᱮᱴ ᱨᱮᱢ ᱵᱚᱞᱚ ᱞᱮᱱᱠᱷᱟᱱ ᱫᱚ ᱚᱱᱟᱢ ᱧᱟᱢᱟ, ᱱᱚᱜᱼᱚᱭ ᱛᱟᱨᱟ ᱱᱚᱜᱼᱚ᱾ ᱟᱨ ᱚᱱᱟ ᱥᱟᱢᱱᱟ ᱨᱮ ᱱᱟᱦᱟᱜ ᱵᱷᱤᱰᱤᱭᱳ ᱦᱚᱞ ᱢᱮᱱᱟᱜᱼᱟ, ᱯᱷᱤᱞᱢ ᱦᱚᱞ᱾ ᱱᱚᱣᱟ ᱯᱚᱨᱤᱵᱚᱦᱚᱱ ᱠᱟᱨᱡᱟᱞᱚᱭ ᱟᱨ ᱵᱷᱤᱰᱤᱭᱳ ᱦᱚᱞ᱾ ᱵᱷᱤᱰᱤᱭᱳ ᱦᱚᱞ ᱫᱚ ᱥᱮ ᱥᱤᱱᱮᱢᱟ ᱦᱚᱞ ᱠᱚ ᱞᱟᱹᱭᱟ ᱵᱟᱵᱟ᱾ ᱟᱵᱚ ᱢᱟ ᱯᱟᱹᱦᱤᱞ ᱚᱱᱟ ᱵᱷᱤᱰᱤᱭᱳ ᱨᱮᱜᱮ ᱵᱚᱱ ᱧᱮᱞ ᱟᱠᱟᱫᱼᱟ, ᱴᱤᱵᱷᱤ ᱠᱚᱨᱮ ᱜᱮ᱾ ᱚᱱᱟᱜᱮ ᱵᱷᱤᱰᱤᱭᱳ ᱦᱚᱞ ᱵᱚᱱ ᱵᱷᱟᱹᱵᱤ ᱛᱟᱦᱮᱸᱫ᱾ ᱟᱫᱚ ᱱᱚᱣᱟ ᱦᱚᱸ ᱪᱮᱫ ᱞᱮᱠᱟᱱ ᱵᱷᱤᱰᱤᱭᱳ ᱦᱚᱞ, ᱚᱠᱚᱭ ᱧᱮᱞ ᱟᱠᱟᱫᱼᱟᱭ? ᱱᱚᱣᱟ ᱫᱚ ᱢᱚᱦᱟᱨᱟᱡᱟ, ᱢᱚᱦᱟᱨᱟᱡᱟ ᱠᱚ ᱚᱞ ᱟᱠᱟᱫᱼᱟ ᱱᱟᱦᱟᱜ ᱱᱚᱰᱮ ᱫᱚ᱾ ᱪᱮᱫ ᱯᱷᱤᱞᱢ ᱯᱮ ᱵᱟᱹᱭᱥᱟᱹᱣ ᱠᱟᱱᱟ? ᱞᱚᱵᱽ ᱜᱮ ᱫᱚ᱾ ᱱᱚᱜᱼᱚᱭ ᱛᱟᱵᱚᱱ ᱟᱫᱚ ᱵᱷᱤᱰᱤᱭᱳ ᱦᱚᱞ ᱥᱮ ᱯᱷᱤᱞᱢ ᱦᱚᱞ ᱱᱟᱦᱟᱜ ᱞᱤᱧ ᱵᱟᱹᱜᱤ ᱦᱚᱴᱚᱣᱟᱜ ᱠᱟᱱᱟ ᱱᱟᱦᱟᱜ᱾ ᱦᱳᱭ, ᱥᱳ ᱦᱩᱭᱩᱜᱼᱟ ᱱᱚᱰᱮ, ᱯᱷᱤᱞᱢ ᱦᱩᱭᱩᱜᱼᱟ, ᱥᱮᱬᱟ ᱥᱮᱬᱟ ᱯᱷᱤᱞᱢ, ᱢᱟᱨᱟᱝ ᱢᱟᱨᱟᱝ ᱯᱷᱤᱞᱢ, ᱵᱟᱦᱨᱮ ᱫᱤᱥᱚᱢ ᱨᱮᱱᱟᱜ ᱴᱟᱝᱦᱟᱺᱰᱤ, ᱵᱟᱦᱨᱮ ᱫᱤᱥᱚᱢ ᱨᱮᱱᱟᱜ ᱴᱟᱝᱦᱟᱺᱰᱤ ᱱᱚᱰᱮ ᱧᱟᱢᱚᱜᱼᱟ᱾ ᱥᱮᱬᱟ ᱥᱮᱬᱟ ᱠᱩᱲᱤ ᱦᱚᱯᱚᱱ ᱫᱚ ᱵᱷᱟᱹᱭ, ᱦᱟᱱᱠᱩ ᱟᱯᱱᱟᱨ ᱫᱚ ᱪᱮᱫ ᱦᱚᱸ ᱵᱟᱝ ᱥᱮᱴᱮᱨ ᱛᱟᱭᱟ ᱱᱩᱭᱟᱜ ᱫᱚ᱾ ᱥᱮᱴᱮᱨ ᱞᱟᱹᱜᱤᱫ ᱠᱷᱟᱱ ᱫᱚ ᱥᱤᱲᱤ ᱫᱚᱨᱠᱟᱨᱚᱜᱼᱟ᱾ ᱛᱟᱵᱚᱱ ᱢᱩᱪᱟᱹᱫ ᱨᱮ ᱛᱟᱲᱟᱢ ᱛᱟᱲᱟᱢ ᱛᱮᱞᱤᱧ ᱞᱟᱸᱜᱟ ᱪᱟᱵᱟᱭᱮᱱᱟ, ᱟᱫᱚ ᱱᱤᱛᱚᱜ ᱫᱚ ᱞᱟᱥᱴ ᱨᱮ ᱚᱴᱳ ᱨᱮᱞᱤᱧ ᱫᱮᱡ ᱩᱛᱟᱹᱨᱮᱱ ᱜᱮᱭᱟ᱾ ᱟᱫᱚ ᱛᱟᱵᱚᱱ ᱱᱚᱰᱮᱱᱟᱜ ᱞᱤᱧ ᱟᱬᱜᱚᱭᱮᱱᱟ᱾ ᱟᱫᱚ ᱱᱚᱰᱮ ᱠᱷᱚᱱᱟᱜ ᱱᱟᱛᱮ ᱞᱤᱧ ᱪᱟᱞᱟᱜᱼᱟ ᱱᱟᱦᱟᱜ, ᱦᱮᱸ ᱪᱮ? ᱱᱚᱰᱮ ᱱᱟᱦᱟᱜ ᱟᱫᱚ ᱡᱚᱡᱚᱢ ᱥᱮᱱ ᱞᱤᱧ ᱟᱹᱪᱩᱨᱚᱜ ᱠᱟᱱᱟ᱾ ᱩᱱᱤ ᱦᱚᱲ ᱱᱟᱦᱟᱜ ᱱᱚᱛᱮ ᱩᱫᱩᱜ ᱠᱮᱜᱼᱟ ᱥᱮ, ᱱᱚᱛᱮ ᱪᱟᱞᱟᱜ ᱵᱤᱱ᱾ ᱵᱚᱛᱚᱨ ᱵᱮᱱ ᱵᱩᱡᱷᱟᱹᱣᱟ, ᱚᱱᱟ ᱫᱚ ᱟᱹᱛᱩ ᱫᱤᱥᱚᱢ ᱦᱚᱲ ᱵᱩᱨᱩ ᱨᱮᱠᱚ ᱞᱟᱜᱟᱭᱮᱫᱼᱟ ᱠᱷᱟᱹᱞᱤ᱾ ᱱᱚᱛᱮ ᱠᱷᱚᱱᱟᱜ ᱟᱨᱦᱚᱸ ᱜᱟᱹᱰᱤ ᱠᱚᱠᱚ ᱞᱟᱭᱤᱱ ᱟᱹᱜᱩ ᱠᱮᱜᱼᱟ, ᱱᱟᱜᱼᱟᱭ ᱵᱚᱛᱚᱨ ᱜᱮ, ᱵᱚᱛᱚᱨ ᱜᱚᱡ᱾ ᱱᱚᱛᱮ ᱞᱟᱝ ᱪᱟᱞᱟᱜᱼᱟ, ᱟᱹᱞᱤᱧ ᱫᱚ ᱱᱚᱛᱮ ᱞᱤᱧ ᱪᱟᱞᱟᱜᱼᱟ᱾ ᱱᱚᱜᱼᱚ ᱟᱨ ᱛᱟᱵᱚᱱ ᱢᱮᱱᱟᱜᱼᱟ ᱱᱚᱰᱮ ᱦᱳᱴᱮᱞ ᱨᱟᱡᱽᱵᱷᱳᱜᱽ᱾ ᱨᱟᱡᱽᱵᱷᱳᱜᱽ, ᱱᱚᱣᱟ ᱦᱳᱴᱮᱞ ᱨᱮᱢ ᱡᱚᱢ ᱞᱮᱠᱷᱟᱱ ᱫᱚ ᱨᱟᱡᱟᱜ ᱵᱷᱳᱜᱽ ᱮᱢ ᱡᱚᱢᱮ ᱞᱮᱠᱟᱢ ᱵᱩᱡᱷᱟᱹᱣᱟ᱾ ᱮᱱᱟᱝ ᱜᱮ ᱱᱟᱦᱟᱜ ᱱᱚᱰᱮ ᱞᱤᱧ ᱛᱟᱦᱮᱸ ᱠᱟᱱᱟ, ᱮᱱᱟᱝ ᱫᱚ ᱡᱮᱵᱤᱭᱟᱨ ᱛᱟᱠᱚ, ᱟᱫᱚ ᱡᱮᱵᱤᱭᱟᱨ ᱛᱟᱠᱚ ᱠᱟᱱᱟ ᱱᱚᱣᱟ ᱫᱚ᱾ ᱱᱚᱛᱮ ᱱᱟᱦᱟᱜ ᱞᱤᱧ ᱪᱟᱞᱟᱜᱼᱟ ᱱᱟᱦᱟᱜ, ᱯᱨᱳᱜᱨᱟᱢ ᱫᱚ ᱱᱚᱛᱮ ᱨᱮ ᱦᱩᱭᱩᱜ ᱠᱟᱱᱟ᱾ ᱟᱞᱟᱝ ᱫᱚ ᱚᱠᱟ ᱥᱮᱫ ᱞᱟᱝ ᱪᱟᱞᱟᱜ ᱠᱟᱱᱟ ᱟᱫᱚ? ᱦᱮᱸ? ᱚ᱾ ᱱᱚᱛᱮ ᱱᱟᱦᱟᱜ ᱞᱤᱧ ᱪᱟᱞᱟᱜ ᱠᱟᱱᱟ ᱱᱟᱦᱟᱜ ᱱᱚᱱᱫᱚᱱ ᱠᱟᱱᱚᱱ ᱨᱳᱰ᱾ ᱱᱟᱦᱟᱜ ᱞᱤᱧ ᱛᱟᱲᱟᱢ ᱟᱠᱟᱫ, ᱱᱚᱣᱟ ᱫᱚ ᱵᱚᱡᱽᱨᱚᱝ ᱵᱤᱦᱟᱨ ᱞᱤᱧ ᱵᱚᱞᱚᱱ ᱠᱟᱱᱟ ᱱᱟᱦᱟᱜ᱾ ᱦᱳᱭ, ᱱᱚᱜᱼᱚ ᱱᱚᱛᱮ ᱱᱟᱦᱟᱜ ᱚᱱᱟ ᱵᱚᱡᱽᱨᱚᱝ ᱵᱤᱦᱟᱨ ᱫᱚ ᱱᱟᱦᱟᱜ ᱢᱮᱱᱟᱜᱼᱟ᱾ ᱱᱚᱣᱟ ᱥᱮᱬᱟ ᱚᱲᱟᱜ ᱢᱮᱱᱟᱜᱼᱟ ᱵᱷᱟᱹᱭ᱾ ᱟᱫᱚ ᱱᱚᱰᱮ ᱞᱤᱧ ᱥᱮᱴᱮᱨ ᱮᱱᱟ ᱞᱟᱵᱚᱱᱭᱚ ᱦᱳᱢ, ᱦᱮᱸ ᱪᱮ᱾ ᱱᱚᱰᱮ ᱱᱟᱦᱟᱜ ᱞᱤᱧ ᱵᱚᱞᱚᱱ ᱞᱟᱹᱜᱤᱫ ᱱᱟ᱾ ᱟᱹᱰᱤ ᱪᱚᱨᱚᱠ ᱪᱚᱨᱚᱠ ᱚᱲᱟᱜ ᱫᱚ ᱵᱷᱟᱹᱭ᱾ ᱵᱚᱞᱚ ᱩᱛᱟᱹᱨ ᱮᱱᱟᱞᱤᱧ ᱛᱚ, ᱟᱫᱚ ᱡᱟᱦᱟᱸ ᱜᱮ᱾ ᱱᱚᱣᱟ ᱫᱚ ᱞᱤᱯᱷᱴ ᱚᱲᱟᱜ ᱠᱟᱱᱟ ᱵᱷᱟᱹᱭ᱾ ᱚᱱᱠᱟ ᱛᱮᱫᱚ ᱞᱤᱯᱷᱴ ᱛᱮᱠᱚ ᱨᱟᱠᱟᱵᱼᱟ ᱪᱮᱛᱟᱱ᱾ ᱟᱫᱚ ᱱᱤᱡᱮ ᱫᱚ ᱠᱮᱴᱮᱡ ᱦᱚᱲ, ᱥᱤᱲᱤ ᱠᱚᱛᱮ ᱜᱮᱵᱚᱱ ᱨᱟᱠᱟᱵ ᱵᱟᱲᱟᱜ ᱠᱟᱱᱟ ᱟᱵᱚ ᱫᱚ᱾ 2 ᱱᱚᱢᱵᱚᱨ ᱨᱮ ᱢᱮᱱᱟᱜᱼᱟ ᱞᱤᱯᱷᱴ ᱫᱚ, ᱚᱱᱟ ᱪᱮᱛᱟᱱ ᱨᱮ ᱱᱟᱦᱟᱜ᱾ ᱱᱚᱣᱟ ᱫᱚ ᱯᱷᱟᱥᱴ ᱯᱷᱞᱳᱨ ᱠᱟᱱᱟ ᱱᱟᱦᱟᱜ᱾ ᱞᱟᱛᱟᱨ ᱫᱚ ᱱᱟᱦᱟᱜ ᱜᱨᱟᱣᱩᱱᱰ ᱠᱟᱱᱟ, ᱟᱨ ᱯᱷᱟᱥᱴ ᱯᱷᱞᱳᱨ ᱟᱨ ᱥᱮᱠᱮᱱᱰ ᱯᱷᱞᱳᱨ ᱨᱮ ᱢᱮᱱᱟᱜᱼᱟ ᱱᱟᱦᱟᱜ᱾ ᱮᱴᱟᱜ ᱥᱮᱱ ᱜᱮ ᱫᱟᱹᱲᱮᱫ ᱫᱚ ᱱᱚᱣᱟ ᱜᱟᱹᱰᱤ ᱢᱟ᱾ ᱱᱚᱰᱮ ᱥᱚᱯᱤᱝ ᱢᱚᱞ ᱞᱤᱧ ᱦᱮᱡ ᱟᱠᱟᱱᱟ, ᱦᱮᱸ ᱪᱮ᱾ ᱪᱮᱫ ᱠᱚ ᱱᱟᱦᱟᱜ ᱞᱤᱧ ᱦᱟᱛᱟᱣ ᱠᱟᱱᱟ, ᱢᱩᱪᱟᱹᱫ ᱱᱟᱦᱟᱜ ᱞᱤᱧ ᱫᱮᱠᱷᱟᱣ ᱟᱯᱮᱭᱟ, ᱦᱮᱸ ᱪᱮ᱾ ᱡᱤᱱᱤᱥ ᱞᱤᱧ ᱵᱟᱪᱷᱟᱣᱮᱫᱼᱟ ᱵᱷᱤ ᱢᱟᱨᱴ ᱨᱮ, ᱟᱨ ᱠᱤᱪᱷᱩ ᱫᱚ ᱱᱟᱦᱟᱜ ᱞᱤᱧ ᱦᱟᱛᱟᱣ ᱠᱟᱱᱟ, ᱵᱟᱹᱞᱤᱧ ᱫᱮᱠᱷᱟᱣ ᱟᱯᱮ ᱠᱟᱱᱟ ᱱᱟᱦᱟᱜ᱾ ᱵᱤᱡᱚᱭ ᱫᱚ ᱱᱟᱦᱟᱜ ᱪᱮᱫ ᱠᱚ ᱱᱟᱦᱟᱜ ᱮ ᱠᱩᱥᱤᱭᱟᱜ ᱠᱟᱱᱟ? ᱦᱮᱸ? ᱪᱮᱫ ᱮᱢ ᱦᱟᱛᱟᱣᱟ? ᱟᱨ ᱪᱮᱫ ᱮᱢ ᱦᱟᱛᱟᱣᱟ? ᱟᱫᱚ ᱛᱟᱵᱚᱱ ᱱᱚᱜᱼᱚ ᱱᱟ ᱠᱚ ᱱᱟᱦᱟᱜ ᱞᱤᱧ ᱦᱟᱛᱟᱣ ᱠᱟᱜᱼᱟ᱾ ᱤᱧᱟᱹᱜ ᱫᱚ ᱱᱚᱜᱼᱚ ᱱᱟ ᱠᱚ ᱠᱟᱱᱟ, ᱱᱚᱜᱼᱚᱭ ᱱᱚᱜᱼᱚ ᱱᱟ ᱵᱟᱨᱭᱟ ᱟᱨ ᱱᱚᱜᱼᱚ ᱱᱚᱣᱟ᱾ ᱢᱟᱭ ᱵᱷᱟᱹᱭ, ᱵᱩᱡᱩᱜ ᱠᱟᱱ ᱫᱚ᱾ ᱱᱤᱛᱚᱜ ᱫᱚ ᱱᱟᱦᱟᱜ ᱵᱟᱦᱨᱮ ᱞᱤᱧ ᱩᱰᱩᱠ ᱟᱠᱟᱱᱟ᱾ ᱟᱫᱚ ᱵᱟᱦᱨᱮ ᱫᱷᱟᱹᱵᱤᱡ ᱱᱟᱦᱟᱜ ᱱᱚᱣᱟ ᱠᱚ ᱮᱢ ᱟᱠᱟᱫ ᱞᱤᱧᱟ, ᱦᱮᱸ ᱪᱮ᱾ ᱟᱫᱚ ᱱᱤᱛᱚᱜ ᱫᱚ ᱱᱟᱦᱟᱜ ᱟᱹᱞᱤᱧᱟᱜ ᱵᱮᱜᱽ ᱨᱮᱞᱤᱧ ᱥᱟᱢᱵᱟᱣᱟ᱾ ᱱᱚᱰᱮ ᱞᱤᱧ ᱫᱚᱦᱚ ᱞᱮᱫᱼᱟ ᱟᱹᱞᱤᱧᱟᱜ ᱵᱮᱜᱽ ᱫᱚ, ᱱᱚᱰᱮ ᱫᱟᱭᱤᱛᱛᱚ ᱨᱮᱠᱚ ᱫᱚᱦᱚ ᱞᱮᱫ ᱛᱟᱹᱞᱤᱧᱟ, ᱦᱮᱸ᱾ ᱟᱫᱚ ᱚᱱᱛᱮ ᱠᱷᱚᱱᱟᱜ ᱦᱟᱛᱟᱣ ᱠᱟᱛᱮ ᱱᱟᱦᱟᱜ ᱱᱚᱰᱮ ᱱᱟᱦᱟᱜ ᱠᱚ ᱟᱹᱜᱩ ᱠᱟᱜᱼᱟ᱾ ᱟᱨ ᱱᱚᱰᱮ ᱱᱟᱦᱟᱜ ᱱᱤᱛᱚᱜ ᱱᱤᱡᱮᱨᱟᱜ ᱵᱮᱜᱽ ᱨᱮᱞᱤᱧ ᱥᱟᱢᱵᱟᱣᱟ᱾ ᱥᱟᱲᱟ, ᱪᱮᱫ ᱠᱟᱭᱫᱟ ᱠᱟᱛᱟᱭᱟ᱾ ᱤᱧ ᱫᱚ ᱠᱟᱹᱴᱤᱡ ᱱᱚᱣᱟ ᱫᱟᱹᱛᱟᱹᱱᱤᱧ ᱦᱟᱛᱟᱣ ᱠᱟᱜᱼᱟ, ᱱᱚᱣᱟ 60 ᱴᱟᱠᱟ, ᱟᱨ ᱱᱚᱣᱟ ᱠᱤᱱ ᱵᱟᱨᱭᱟ, ᱱᱚᱣᱟ ᱥᱚᱸᱫᱷᱟᱲ ᱥᱚᱣᱟᱜ ᱢᱮᱱᱟᱜᱼᱟ, ᱦᱮᱸ ᱪᱮ᱾ ᱱᱚᱣᱟ ᱵᱟᱨᱭᱟ ᱠᱤᱱ ᱥᱚᱸᱫᱷᱟᱲ ᱥᱚᱣᱟᱜ ᱟᱨ ᱱᱚᱣᱟ ᱠᱤᱱ ᱵᱟᱨᱭᱟ ᱱᱟᱦᱟᱜ, ᱱᱚᱣᱟ 280 ᱴᱟᱠᱟ ᱵᱟᱱᱟᱨ ᱛᱮ᱾ ᱦᱳᱭ, ᱟᱨ ᱦᱟᱱᱮ ᱵᱤᱞ ᱠᱚ, ᱦᱟᱱᱮ ᱴᱩᱯᱤ ᱠᱚ ᱦᱟᱯᱮᱧ ᱞᱟᱜᱟᱣ ᱞᱮᱜᱮ, ᱟᱯᱮ ᱜᱮ ᱠᱷᱟᱹᱞᱤᱧ ᱫᱮᱠᱷᱟᱣ ᱟᱯᱮ ᱠᱟᱱᱟ᱾ ᱟᱨ ᱛᱟᱵᱚᱱ ᱵᱟᱭ ᱵᱟᱭ ᱵᱷᱤ ᱢᱟᱨᱴ᱾ ᱟᱫᱚ ᱱᱤᱛᱚᱜ ᱫᱚ ᱚᱠᱟ ᱥᱮᱫ ᱞᱟᱝ ᱪᱟᱞᱟᱜᱼᱟ? ᱱᱚᱛᱮ ᱥᱮ ᱱᱚᱛᱮ? ᱱᱚᱛᱮ, ᱱᱚᱛᱮ ᱞᱤᱧ ᱪᱟᱞᱟᱜᱼᱟ ᱱᱤᱛᱚᱜ ᱫᱚ᱾ ᱟᱞᱮᱭᱟᱜ ᱡᱟᱦᱟᱸ ᱨᱮᱱᱟᱜ ᱯᱨᱳᱜᱨᱟᱢ ᱦᱩᱭᱩᱜ ᱠᱟᱱᱟ ᱚᱸᱰᱮ ᱱᱟᱦᱟᱜ᱾ ᱟᱹᱰᱤ ᱡᱳᱨ ᱵᱷᱤᱲ ᱮᱱᱟ ᱵᱷᱟᱹᱭ ᱱᱤᱛᱚᱜ ᱫᱚ, ᱠᱷᱟᱹᱞᱤ ᱩᱯᱤ ᱞᱮᱠᱟ ᱠᱚ ᱦᱚᱲᱚᱜ ᱠᱟᱱᱟ ᱮᱠᱫᱚᱢ᱾ ᱟᱫᱚ ᱛᱟᱵᱚᱱ ᱜᱚᱴᱟ ᱫᱟᱬᱟ ᱫᱟᱬᱟ ᱛᱮ ᱱᱟᱦᱟᱜ ᱟᱞᱮᱭᱟᱜ ᱡᱟᱛᱨᱟ ᱴᱷᱮᱱ ᱱᱟᱦᱟᱜ ᱞᱤᱧ ᱥᱮᱴᱮᱨ ᱤᱫᱤ ᱜᱚᱫᱚᱜ ᱠᱟᱱᱟ᱾ ᱟᱨ ᱱᱚᱛᱮ ᱛᱟᱵᱚᱱ ᱵᱷᱤᱲ ᱜᱮᱠᱚ ᱵᱩᱡᱷᱟᱹᱣ ᱤᱫᱤ ᱜᱚᱫᱚᱜ ᱠᱟᱱᱟ, ᱦᱮᱸ ᱪᱮ᱾ ᱟᱫᱚ ᱯᱟᱞᱮᱫ ᱠᱚ ᱵᱷᱤᱲ ᱧᱚᱜ ᱟᱠᱟᱫ ᱜᱮᱭᱟ ᱡᱳᱨ ᱜᱮ ᱱᱟᱦᱟᱜ ᱯᱟᱞᱮ᱾ ᱮᱱᱮᱡ ᱠᱚ ᱪᱷᱩᱴᱟᱹᱣ ᱠᱟᱱᱟ, ᱦᱮᱸ ᱪᱮ᱾ ᱟᱫᱚ ᱥᱮᱴᱮᱨ ᱛᱮᱞᱤᱧ ᱟᱹᱭᱩᱵ ᱧᱚᱜ ᱮᱱᱟ᱾ ᱟᱫᱚ ᱱᱚᱝᱠᱟ ᱜᱮ ᱧᱩᱛ ᱨᱮ ᱠᱟᱹᱴᱤᱡ ᱧᱮᱞ ᱧᱚᱜ ᱠᱚ ᱛᱟᱵᱚᱱ ᱯᱮ, ᱦᱮᱸ ᱪᱮ, ᱪᱮᱫ ᱞᱮᱠᱟ ᱠᱚ ᱮᱱᱮᱡᱮᱜᱼᱟ, ᱮᱠᱫᱚᱢ ᱨᱟᱹᱥᱠᱟᱹ ᱜᱮ, ᱡᱚᱢᱚᱠ ᱜᱮ᱾ ᱟᱫᱚ ᱛᱟᱵᱚᱱ ᱱᱚᱛᱮ ᱨᱮ ᱥᱴᱮᱡᱽ ᱦᱚᱸ ᱯᱩᱨᱟᱹ ᱠᱚᱢᱯᱞᱤᱴ ᱩᱛᱟᱹᱨ ᱟᱠᱟᱱᱟ, ᱵᱮᱱᱟᱣ ᱨᱮᱰᱤ ᱩᱛᱟᱹᱨ ᱟᱠᱟᱱᱟ, ᱯᱩᱨᱟᱹ ᱧᱮᱞ ᱛᱟᱵᱚᱱ ᱯᱮ ᱪᱟᱠᱟᱪᱟᱠ, ᱯᱩᱨᱟᱹ ᱥᱴᱤᱞ ᱨᱮᱱᱟᱜ ᱠᱷᱩᱱᱴᱤ, ᱞᱟᱭᱤᱴ, ᱯᱩᱨᱟᱹ ᱱᱚᱛᱮ ᱨᱮ ᱛᱟᱵᱚᱱ LCD ᱦᱚᱸ ᱵᱮᱱᱟᱣ ᱨᱮᱰᱤ ᱩᱛᱟᱹᱨ ᱟᱠᱟᱱᱟ᱾ ᱱᱚᱣᱟ ᱫᱚ ᱱᱟᱦᱟᱜ ᱟᱹᱣᱨᱤ ᱠᱚ ᱡᱩᱞᱟ, ᱦᱮᱸ ᱪᱮ᱾ ᱦᱳᱭ, ᱛᱮᱦᱮᱧᱟᱜ ᱪᱮᱦᱨᱟ ᱫᱷᱟᱨᱟᱧ ᱫᱮᱠᱷᱟᱣ ᱟᱯᱮ ᱠᱟᱱ ᱛᱟᱵᱚᱣᱟ᱾ ᱩᱱᱫᱤᱱ ᱢᱟ ᱡᱟᱦᱟᱸ ᱞᱮᱠᱟᱧ ᱫᱮᱠᱷᱟᱣ ᱵᱟᱲᱟ ᱟᱫ ᱯᱮᱭᱟ, ᱚᱱᱠᱟᱱᱟᱜ ᱯᱷᱞᱟᱴ ᱢᱮᱱᱟᱜ ᱛᱟᱵᱚᱣᱟ, ᱦᱮᱸ ᱪᱮ᱾ ᱟᱨ ᱱᱚᱣᱟ ᱨᱮᱱᱟᱜ ᱴᱤᱱ ᱦᱟᱸᱜ ᱡᱟᱦᱟᱸ ᱢᱮᱱᱟᱜ ᱫᱚ, ᱱᱚᱣᱟ ᱫᱚ ᱱᱚᱣᱟ ᱰᱚᱵᱚᱞ ᱯᱷᱞᱟᱴ ᱢᱮᱱᱟᱜᱼᱟ ᱱᱚᱰᱮ, ᱱᱚᱣᱟ ᱴᱤ ᱨᱮᱫᱚ ᱱᱟᱦᱟᱜ᱾ ᱟᱨ ᱴᱤ ᱥᱟᱞᱟᱜ ᱜᱮ ᱮᱠᱫᱚᱢ ᱦᱟᱱᱟ ᱢᱩᱪᱟᱹᱫ ᱫᱷᱟᱹᱵᱤᱡ ᱢᱮᱱᱟᱜ ᱛᱟᱵᱚᱣᱟ᱾ ᱯᱩᱨᱟᱹ ᱠᱚᱰᱨᱟ ᱜᱮᱭᱟ ᱵᱷᱟᱹᱭ ᱥᱴᱮᱡᱽ ᱛᱟᱵᱚ ᱫᱚ᱾ ᱦᱚᱸ᱾ ᱦᱳᱭ᱾ ᱟᱫᱚ ᱮᱴᱟᱜ ᱯᱟᱨᱴᱤ ᱠᱚ ᱞᱮᱠᱟ ᱫᱚ ᱱᱟᱦᱟᱜ ᱱᱚᱜᱼᱚᱭ ᱧᱮᱞ ᱛᱟᱵᱚᱱ ᱯᱮ, ᱟᱵᱚ ᱫᱚ ᱥᱤᱵ ᱵᱟᱵᱟ ᱠᱚᱫᱚ ᱩᱱᱤᱭᱟᱜ ᱯᱷᱳᱴᱳ ᱠᱚᱫᱚ ᱵᱟᱵᱚᱱ ᱫᱚᱦᱚ ᱟᱠᱟᱜᱼᱟ᱾ ᱟᱵᱚ ᱫᱚ ᱥᱟᱱᱛᱟᱲ ᱠᱟᱱᱟ ᱵᱚᱱ, ᱠᱷᱮᱨᱣᱟᱲ ᱠᱟᱱᱟ ᱵᱚᱱ, ᱵᱟᱦᱟ ᱠᱚᱜᱮ ᱵᱚᱱ ᱫᱚᱦᱚ ᱟᱠᱟᱜᱼᱟ ᱚᱱᱮ᱾ ᱦᱳᱭ, ᱵᱤᱨ ᱵᱩᱨᱩ ᱨᱮᱱᱟᱜ ᱵᱟᱦᱟ, ᱦᱮᱸ ᱪᱮ? ᱟᱨ ᱱᱚᱜᱼᱚ ᱱᱚᱝᱠᱟ ᱛᱟᱵᱚᱱ ᱪᱤᱭᱟᱹᱨ ᱠᱚᱠᱚ ᱵᱤᱞ ᱵᱟᱲᱟ ᱟᱠᱟᱜᱼᱟ᱾ ᱟᱨ ᱜᱨᱤᱞ ᱠᱚᱨᱮ ᱦᱚᱸ ᱱᱚᱜᱼᱚᱭ ᱛᱟᱵᱚᱱ ᱧᱮᱞ ᱛᱟᱵᱚᱱ ᱯᱮ, ᱠᱷᱟᱹᱞᱤ ᱟᱵᱚ ᱥᱟᱱᱛᱟᱲ ᱨᱮᱱ, ᱟᱵᱚ ᱠᱷᱮᱨᱣᱟᱲ ᱨᱮᱱ ᱮᱱᱮᱡ ᱠᱚᱲᱟ ᱠᱩᱲᱤ ᱠᱚᱜᱮ ᱟᱨ ᱵᱤᱨ ᱵᱩᱨᱩ ᱠᱚᱜᱮ ᱱᱚᱜᱼᱚᱭ᱾ ᱦᱳᱭ, ᱱᱚᱝᱠᱟᱛᱮ ᱫᱷᱟᱨᱮ ᱛᱮ ᱜᱚᱴᱟ ᱧᱮᱞ ᱛᱟᱵᱚᱱ ᱯᱮ ᱱᱚᱜᱼᱚᱭ᱾ ᱟᱹᱰᱤ ᱞᱚᱵᱽ ᱜᱮ ᱧᱮᱞᱚᱜ ᱠᱟᱱᱟ ᱵᱷᱟᱹᱭ᱾ ᱱᱤᱛ ᱨᱮᱜᱮ ᱴᱤᱠᱤᱴ ᱠᱟᱛᱮ ᱫᱩᱲᱩᱵ ᱩᱛᱟᱹᱨ ᱮᱱᱟᱭ ᱢᱤᱫᱴᱟᱝ ᱜᱚᱢᱠᱮ ᱫᱚ᱾ ᱡᱚᱦᱟᱨ ᱜᱮ᱾ ᱟᱹᱵᱤᱱ ᱫᱚ ᱱᱤᱛ ᱨᱮᱜᱮ ᱵᱤᱱ ᱫᱩᱲᱩᱵ ᱩᱛᱟᱹᱨ ᱮᱱᱟ? ᱦᱚᱸ, ᱱᱤᱛ ᱨᱮᱜᱮ᱾ ᱛᱟᱭᱱᱚᱢ ᱛᱮ ᱟᱨᱚ ᱱᱚᱰᱮ ᱞᱤᱧ ᱧᱟᱢᱟ ᱪᱮ ᱵᱟᱝᱟ? ᱦᱳᱭ, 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 ᱦᱳᱭ᱾ ᱛᱟᱭᱚᱢ ᱛᱮ ᱪᱟᱱᱥ ᱠᱚ ᱧᱟᱢᱚᱜᱼᱟ ᱥᱮ ᱵᱟᱝ? ᱦᱳᱭ, ᱦᱳᱭ, ᱦᱳᱭ᱾ ᱱᱚᱣᱟ ᱫᱷᱟᱨᱮ ᱠᱷᱚᱱᱟᱜ ᱫᱚ ᱱᱚᱜᱼᱚ ᱱᱚᱝᱠᱟ ᱧᱮᱞᱚᱜ ᱠᱟᱱ ᱛᱟᱵᱚᱣᱟ᱾ ᱱᱚᱜᱼᱚ ᱱᱚᱝᱠᱟ ᱴᱤ ᱫᱚ, ᱴᱤ ᱨᱮᱦᱚᱸ ᱱᱟᱜ ᱟᱵᱚᱣᱟᱜ ᱫᱚ ᱯᱩᱨᱟᱹ ᱰᱤᱡᱟᱭᱤᱱ ᱢᱮᱱᱟᱜᱼᱟ᱾ ᱵᱩᱨᱩ ᱜᱮ, ᱟᱵᱚ ᱫᱚ ᱵᱩᱨᱩ ᱜᱮ᱾ ᱟᱵᱚᱣᱟᱜ ᱫᱚ ᱵᱚᱸᱜᱟ ᱫᱚ ᱵᱩᱨᱩ ᱜᱮ᱾ ᱵᱩᱨᱩ ᱠᱚ, ᱫᱟᱨᱮ ᱠᱚ, ᱵᱟᱦᱟ ᱠᱚ᱾ ᱟᱹᱰᱤ ᱪᱮᱦᱨᱟ ᱧᱮᱞ ᱮᱱᱟ᱾ ᱟᱨᱚ ᱦᱟᱱᱮ ᱪᱮᱫ ᱞᱟᱭᱤᱴ ᱠᱚ ᱪᱚ ᱠᱚ ᱯᱚᱠᱟᱣ ᱮᱫᱟ᱾ ᱟᱫᱚ ᱛᱟᱵᱚᱱ ᱚᱱᱠᱟ ᱱᱟᱦᱟᱜ ᱡᱟᱛᱨᱟ ᱫᱚ ᱪᱟᱵᱟ ᱟᱠᱟᱱᱟ᱾ ᱱᱤᱛᱚᱜ ᱫᱚ ᱟᱫᱚ ᱥᱮᱛᱟᱜ ᱨᱮ ᱡᱟᱣ ᱥᱮᱨᱢᱟ ᱞᱮᱠᱟ ᱜᱮ ᱯᱷᱨᱮᱥᱚᱜ ᱦᱮᱡ ᱦᱩᱭ ᱟᱠᱟᱱᱟ ᱱᱚᱣᱟ ᱡᱟᱵᱤᱭᱟᱨ ᱪᱚᱠᱚ, ᱦᱮᱸ ᱪᱮ᱾ ᱱᱚᱰᱮ ᱛᱟᱭᱚᱢ ᱥᱮᱫ ᱨᱮ ᱵᱟᱦᱟ ᱠᱚ ᱟᱹᱰᱤ ᱪᱮᱦᱨᱟ ᱢᱮᱱᱟᱜᱼᱟ᱾ ᱟᱨ ᱵᱤᱡᱚᱭ ᱫᱚ ᱱᱟᱦᱟᱜ ᱵᱚᱞᱚ ᱟᱠᱟᱱᱟ ᱯᱷᱨᱮᱥ ᱵᱟᱠᱷᱨᱟ ᱚᱱᱛᱮ ᱨᱮ, ᱟᱨ ᱤᱧ ᱫᱚ ᱱᱟᱦᱟᱜ ᱤᱧ ᱯᱷᱨᱮᱥ ᱧᱚᱜ ᱟᱠᱟᱱᱟ᱾ ᱩᱰᱩᱠ ᱦᱮᱡ ᱮᱱᱟᱭ, ᱦᱮᱸ ᱪᱮ᱾ ᱟᱨ ᱛᱟᱵᱚᱱ ᱴᱷᱤᱠ ᱜᱮᱭᱟ ᱱᱟᱦᱟᱜ, ᱱᱤᱛᱚᱜ ᱵᱷᱟᱹᱭ ᱡᱟᱹᱯᱤᱫ ᱥᱟᱱᱟᱧ ᱠᱟᱱᱟ, ᱮᱰᱤᱴᱤᱝ ᱮᱫ ᱛᱟᱦᱮᱸᱧ ᱵᱷᱤᱰᱤᱭᱳ, ᱟᱨ ᱡᱟᱹᱯᱤᱫ ᱱᱚᱝᱠᱟ ᱫᱩᱫᱲᱩᱢ ᱦᱮᱡ ᱮᱱᱟ ᱵᱩᱡᱷᱟᱹᱣ, ᱢᱟᱱᱮ ᱢᱳᱵᱟᱭᱤᱞ ᱠᱚᱭᱚᱜ ᱛᱷᱤᱨ ᱠᱟᱜ ᱠᱷᱟᱱ ᱜᱮ ᱡᱟᱹᱯᱤᱫ ᱦᱤᱡᱩᱜ ᱠᱟᱱᱟ᱾ ᱟᱫᱚ ᱵᱚᱱ ᱴᱷᱤᱠ ᱜᱮᱭᱟ ᱱᱟᱦᱟᱜ, ᱠᱟᱹᱴᱤᱡ ᱱᱤᱛᱚᱜ ᱫᱚ ᱱᱟᱦᱟᱜ ᱵᱟᱹᱧ ᱮᱰᱤᱴᱤᱝ ᱫᱟᱲᱮᱭᱟᱜ ᱠᱟᱱ ᱛᱟᱵᱚᱱᱟ, ᱡᱟᱹᱯᱤᱫ ᱦᱤᱡᱩᱜ ᱠᱟᱱᱟ, ᱦᱮᱸ ᱪᱮ᱾ ᱛᱚ ᱠᱚᱭᱚᱜ ᱵᱟᱲᱟᱛᱮ ᱡᱟᱦᱟᱱᱟᱜ ᱠᱚᱨᱮ ᱵᱷᱩᱞᱟᱹᱣ ᱧᱚᱜ ᱠᱚᱜ ᱦᱩᱭᱩᱜᱼᱟ, ᱦᱮᱸ ᱪᱮ᱾ ᱠᱚᱭᱚᱜ ᱵᱟᱲᱟᱛᱮ ᱡᱟᱦᱟᱸ ᱠᱚᱨᱮ ᱵᱷᱩᱞᱟᱹᱣ ᱧᱚᱜ ᱠᱚᱜ ᱦᱩᱭᱩᱜᱼᱟ,